ᱚᱸᱰᱮ ᱜᱮ ᱱᱤᱛᱚᱜ ᱵᱚᱱ ᱦᱟᱱᱮ ᱦᱟᱱᱟ ᱥᱟᱵ ᱧᱩᱛᱩᱢ᱾ ᱟᱨ ᱟᱜᱚᱨᱵᱟᱹᱛᱤ, ᱟᱜᱟᱨᱵᱟᱹᱛᱤ ᱫᱚ ᱵᱟᱨᱭᱟ ᱯᱮᱭᱟ ᱠᱟᱛᱮ, ᱡᱟᱫᱟ ᱫᱚ ᱵᱟᱝ᱾ ᱟᱯᱮ ᱤᱭᱟᱹ᱾ ᱵᱟᱝ ᱦᱩᱭ ᱠᱟᱱᱟ ᱚᱱᱟ ᱠᱚ᱾ ᱟᱨ ᱫᱟᱜ ᱫᱩᱞ ᱦᱚᱴᱚ ᱠᱟᱜ ᱯᱮ ᱟᱨ ᱛᱟᱲᱟᱢ ᱯᱮ᱾ ᱤᱭᱟᱹ ᱠᱮᱫᱟ ᱯᱮ, ᱟᱨ ᱫᱷᱟᱨᱟ ᱠᱮᱫᱟ ᱯᱮ ᱡᱚᱛᱚ ᱦᱚᱲ᱾ ᱚᱱᱟ ᱫᱚ ᱥᱟᱵ ᱢᱮ, ᱱᱚᱣᱟ ᱫᱚ, ᱱᱚᱣᱟ ᱫᱚ᱾ ᱚᱱᱠᱟ ᱛᱮ ᱟᱹᱪᱩᱨ ᱠᱟᱛᱮ ᱦᱟᱸᱰᱮ ᱢᱤᱢᱤᱫ ᱜᱚᱴᱮᱡ ᱟᱜᱟᱨᱵᱟᱹᱛᱤ ᱵᱤᱫ ᱦᱚᱴᱚ ᱠᱟᱜ ᱯᱮ᱾ ᱟᱨ ᱫᱮᱞᱟ ᱦᱟᱸᱰᱮ ᱛᱟᱲᱟᱢ ᱛᱮ ᱤᱫᱤ ᱠᱟᱜ ᱯᱮ᱾ ᱚᱸᱰᱮ ᱟᱜᱟᱨᱵᱟᱹᱛᱤ ᱱᱚᱰᱮ ᱢᱤᱢᱤᱫ ᱜᱚᱴᱮᱡ ᱵᱤᱫ ᱠᱟᱛᱮ ᱚᱸᱰᱮ ᱵᱚᱱ ᱵᱚᱸᱜᱟᱜᱼᱟ᱾ ᱢᱮᱞᱟ, ᱢᱮᱞᱟ ᱵᱚᱞᱚᱱ ᱛᱚᱵᱮ ᱥᱮ ᱟᱫᱚ᱾ ᱨᱚᱡᱽ ᱫᱟᱜ ᱤᱢᱟᱹᱧ ᱯᱮ ᱥᱮ ᱛᱟᱥᱮ᱾ ᱟᱨ ᱱᱚᱰᱮ ᱚᱠᱚᱭ ᱫᱩᱲᱩᱵ ᱠᱟᱱᱟ ᱱᱚᱰᱮ? ᱱᱚᱰᱮ ᱚᱠᱚᱭ ᱯᱷᱮᱰᱟ? ᱜᱚᱴᱟᱭ᱾ ᱱᱚᱰᱮ ᱫᱩᱲᱩᱵᱚᱜ ᱢᱮ, ᱦᱮᱸ? ᱱᱚᱰᱮ ᱫᱚᱦᱚ ᱠᱟᱛᱟ ᱵᱚᱱ ᱢᱮ, ᱦᱮᱸ? ᱟᱞᱚᱢ ᱦᱟᱱᱛᱮ ᱱᱟᱛᱮᱜᱼᱟ, ᱦᱳᱭ?